ᱟᱵᱚ ᱳᱭᱮᱥᱴ ᱵᱮᱝᱜᱚᱞ ᱨᱮ ᱥᱟᱱᱛᱟᱞᱤ ᱢᱤᱰᱤᱭᱟᱢ ᱛᱮ ᱢᱟᱫᱽᱫᱷᱚᱢᱤᱠ ᱵᱤᱱᱤᱰ 2023 ᱥᱟᱞ ᱨᱮ ᱮᱢ ᱠᱟᱛᱮᱫ ᱡᱟᱦᱟᱸᱭ ᱯᱟᱹᱴᱷᱩᱣᱟᱹ ᱠᱚ ᱴᱚᱯ 10 ᱯᱚᱡᱤᱥᱚᱱ ᱨᱮ ᱫᱟᱣ ᱠᱚ ᱦᱟᱢᱮᱴ ᱟᱠᱟᱫᱟ, ᱩᱱᱠᱩ ᱠᱚᱣᱟᱜ ᱧᱩᱛᱩᱢ ᱞᱤᱥᱴ ᱵᱚ ᱧᱮᱞ ᱞᱮᱜᱮ᱾ ᱯᱷᱟᱥᱴ ᱯᱚᱡᱤᱥᱚᱱ ᱥᱮ ᱯᱩᱭᱞᱩ ᱴᱷᱟᱶ ᱨᱮ ᱫᱟᱣ ᱫᱚ ᱦᱟᱢᱮᱴ ᱟᱠᱟᱫᱟᱭ ᱞᱚᱠᱷᱤᱱᱫᱚᱨ ᱴᱩᱰᱩ᱾ ᱴᱳᱴᱟᱞ ᱢᱟᱨᱠᱥ 700 ᱢᱩᱫᱽ ᱨᱮᱫᱚ 614 ᱧᱟᱢ ᱟᱠᱟᱫᱟᱭ᱾ ᱥᱠᱩᱞ ᱧᱩᱛᱩᱢ ᱫᱚ ᱪᱟᱸᱫᱟᱲᱟ KSH ᱦᱟᱭ ᱥᱠᱩᱞ ᱠᱷᱚᱱᱟᱜ, ᱡᱮᱞᱟ ᱵᱟᱸᱠᱩᱲᱟ᱾ ᱥᱮᱠᱮᱱᱰ ᱯᱚᱡᱤᱥᱚᱱ ᱟᱠᱟᱱᱟᱭ ᱥᱮ ᱫᱚᱥᱟᱨ ᱴᱷᱟᱶ ᱨᱮ ᱫᱟᱣ ᱫᱚ ᱦᱟᱢᱮᱴ ᱟᱠᱟᱫᱟᱭ ᱩᱨᱢᱤᱞᱟ ᱵᱟᱥᱠᱮ, 571 ᱢᱟᱨᱠᱥ ᱧᱟᱢ ᱟᱠᱟᱫᱟᱭ᱾ ᱥᱠᱩᱞ ᱧᱩᱛᱩᱢ ᱫᱚ ᱪᱟᱸᱫᱟᱲᱟ KSH ᱦᱟᱭ ᱥᱠᱩᱞ ᱠᱷᱚᱱᱟᱜ, ᱡᱮᱞᱟ ᱵᱟᱸᱠᱩᱲᱟ᱾ ᱛᱷᱟᱨᱰ ᱯᱚᱡᱤᱥᱚᱱ ᱥᱮ ᱛᱮᱥᱟᱨ ᱟᱱᱟᱜ ᱴᱷᱟᱶ ᱨᱮ ᱫᱟᱣ ᱫᱚ ᱦᱟᱢᱮᱴ ᱟᱠᱟᱫᱟᱭ ᱨᱤᱞᱟᱹᱢᱟᱞᱟ ᱠᱤᱥᱠᱩ, 550 ᱢᱟᱨᱠᱥ ᱮ ᱧᱟᱢ ᱟᱠᱟᱫᱟᱭ᱾ ᱥᱠᱩᱞ ᱧᱩᱛᱩᱢ ᱫᱚ ᱪᱟᱸᱫᱟᱲᱟ KSH ᱦᱟᱭ ᱥᱠᱩᱞ ᱠᱷᱚᱱᱟᱜ, ᱡᱮᱞᱟ ᱵᱟᱸᱠᱩᱲᱟ᱾ ᱯᱷᱳᱨᱛᱷ ᱯᱚᱡᱤᱥᱚᱱ ᱥᱮ ᱯᱩᱱᱟᱜ ᱴᱷᱟᱶ ᱨᱮ ᱫᱟᱣ ᱫᱚ ᱦᱟᱢᱮᱴ ᱟᱠᱟᱫᱟᱭ ᱞᱟᱠᱠᱷᱤᱨᱟᱢ ᱵᱟᱥᱠᱮ, 543 ᱢᱟᱨᱠᱥ ᱧᱟᱢ ᱟᱠᱟᱫᱟᱭ᱾ ᱥᱠᱩᱞ ᱧᱩᱛᱩᱢ ᱫᱚ ᱵᱤᱨ ᱥᱤᱫᱩ ᱠᱟᱹᱱᱩ ᱱᱚᱜᱚᱨ ᱦᱟᱭ ᱥᱠᱩᱞ, ᱡᱮᱞᱟ ᱫᱚ ᱱᱚᱫᱤᱭᱟ᱾ ᱯᱷᱤᱯᱛᱷ ᱯᱚᱡᱤᱥᱚᱱ ᱥᱮ ᱢᱚᱬᱮᱭᱟᱱᱟᱜ ᱴᱷᱟᱶ ᱨᱮ ᱫᱟᱣ ᱫᱚ ᱦᱟᱢᱮᱴ ᱟᱠᱟᱫᱟᱭ ᱥᱩᱫᱤᱯᱛᱚ ᱢᱟᱱᱰᱤ, 537 ᱢᱟᱨᱠᱥ ᱮ ᱧᱟᱢ ᱟᱠᱟᱫᱟᱭ᱾ ᱥᱠᱩᱞ ᱧᱩᱛᱩᱢ ᱫᱚ ᱠᱚᱢᱚᱞᱯᱩᱨ ᱱᱮᱛᱟᱡᱤ ᱦᱟᱭ ᱥᱠᱩᱞ, ᱡᱮᱞᱟ ᱵᱟᱸᱠᱩᱲᱟ᱾ ᱥᱤᱠᱥᱛᱷ ᱥᱮ ᱛᱩᱨᱩᱭᱟᱱᱟᱜ ᱴᱷᱟᱶ ᱨᱮ ᱫᱟᱣ ᱫᱚ ᱦᱟᱢᱮᱴ ᱟᱠᱟᱫᱟᱭ ᱢᱟᱨᱥᱟᱞ ᱴᱩᱰᱩ, 522 ᱢᱟᱨᱠᱥ ᱮ ᱧᱟᱢ ᱟᱠᱟᱫᱟᱭ᱾ ᱥᱠᱩᱞ ᱧᱩᱛᱩᱢ ᱫᱚ ᱪᱟᱸᱫᱟᱲᱟ KSH ᱦᱟᱭ ᱥᱠᱩᱞ ᱠᱷᱚᱱᱟᱜ, ᱡᱮᱞᱟ ᱵᱟᱸᱠᱩᱲᱟ᱾ ᱥᱮᱵᱷᱮᱱᱛᱷ ᱯᱚᱡᱤᱥᱚᱱ ᱥᱮ ᱮᱭᱟᱭᱟᱱᱟᱜ ᱴᱷᱟᱶ ᱨᱮ ᱫᱟᱣ ᱫᱚ ᱦᱟᱢᱮᱴ ᱟᱠᱟᱫᱟᱭ ᱨᱮᱱᱩᱠᱟ ᱦᱟᱸᱥᱫᱟ, 502 ᱢᱟᱨᱠᱥ ᱮ ᱧᱟᱢ ᱟᱠᱟᱫᱟᱭ᱾ ᱥᱠᱩᱞ ᱧᱩᱛᱩᱢ ᱫᱚ ᱪᱟᱸᱫᱟᱲᱟ KSH ᱦᱟᱭ ᱥᱠᱩᱞ ᱠᱷᱚᱱᱟᱜ, ᱡᱮᱞᱟ ᱵᱟᱸᱠᱩᱲᱟ᱾ ᱮᱭᱤᱴ ᱯᱚᱡᱤᱥᱚᱱ ᱥᱮ ᱤᱨᱟᱹᱞ ᱟᱱᱟᱜ ᱴᱷᱟᱶ ᱨᱮ ᱫᱟᱣ ᱫᱚ ᱦᱟᱢᱮᱴ ᱟᱠᱟᱫᱟᱭ ᱵᱩᱨᱩᱭ ᱞᱩᱠᱩᱭ ᱴᱩᱰᱩ, 501 ᱢᱟᱨᱠ ᱮ ᱧᱟᱢ ᱟᱠᱟᱫᱟᱭ᱾ ᱥᱠᱩᱞ ᱧᱩᱛᱩᱢ ᱫᱚ ᱪᱟᱸᱫᱟᱲᱟ KSH ᱦᱟᱭ ᱥᱠᱩᱞ ᱠᱷᱚᱱᱟᱜ, ᱡᱮᱞᱟ ᱵᱟᱸᱠᱩᱲᱟ᱾ ᱱᱟᱭᱤᱱᱛᱷ ᱯᱚᱡᱤᱥᱚᱱ ᱥᱮ ᱟᱨᱮ ᱟᱱᱟᱜ ᱴᱷᱟᱶ ᱨᱮ ᱫᱟᱣ ᱫᱚ ᱦᱟᱢᱮᱴ ᱟᱠᱟᱫᱟᱭ ᱥᱳᱱᱟᱞᱤ ᱢᱩᱨᱢᱩ, 477 ᱢᱟᱨᱠᱥ ᱮ ᱧᱟᱢ ᱟᱠᱟᱫᱟᱭ, ᱪᱟᱸᱫᱟᱲᱟ KSH ᱦᱟᱭ ᱥᱠᱩᱞ ᱠᱷᱚᱱᱟᱜ, ᱡᱮᱞᱟ ᱵᱟᱸᱠᱩᱲᱟ᱾ 10th position ᱥᱮ 10 ᱟᱱᱟᱜ ᱴᱷᱟᱶ ᱨᱮ ᱫᱟᱣ ᱫᱚ ᱦᱟᱢᱮᱴ ᱟᱠᱟᱫᱟᱭ ᱵᱤᱡᱚᱭ ᱞᱚᱠᱥᱢᱤ ᱢᱟᱱᱰᱤ, 468 ᱢᱟᱨᱠᱥ ᱮ ᱧᱟᱢ ᱟᱠᱟᱫᱟᱭ᱾ ᱥᱠᱩᱞ ᱧᱩᱛᱩᱢ ᱫᱚ ᱥᱤᱛᱟᱱᱟᱛᱷᱯᱩᱨ SS ᱦᱟᱭ ᱥᱠᱩᱞ ᱠᱷᱚᱱᱟᱜ, ᱡᱮᱞᱟ ᱫᱚ ᱳᱭᱮᱥᱴ ᱢᱮᱫᱤᱱᱤᱯᱩᱨ ᱥᱮ ᱯᱚᱥᱪᱤᱢ ᱢᱮᱫᱤᱱᱤᱯᱩᱨ ᱡᱮᱞᱟ ᱠᱷᱚᱱᱟᱜ᱾